ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱛᱮᱦᱮᱧ ᱱᱚᱣᱟ ᱵᱷᱤᱰᱤᱭᱳᱧ ᱵᱮᱱᱟᱣᱮᱫ ᱠᱟᱱ, ᱱᱚᱣᱟ ᱵᱷᱤᱰᱤᱭᱳ ᱵᱮᱱᱟᱣ ᱨᱮᱭᱟᱜ ᱟᱥᱚᱞ ᱠᱟᱛᱷᱟ ᱫᱚ ᱱᱚᱣᱟ ᱠᱟᱱᱟ ᱡᱮ ᱢᱤᱫᱴᱮᱡ ᱯᱤ ᱮᱱ ᱢᱩᱨᱢᱩ, ᱱᱩᱭ ᱯᱤ ᱮᱱ ᱢᱩᱨᱢᱩ ᱫᱚ ᱛᱮᱦᱮᱧ ᱥᱮᱛᱟᱜ ᱨᱮ ᱠᱚᱢᱮᱱᱴ ᱟᱹᱫᱤᱧᱟ ᱡᱮ जो लोग ᱚᱞᱪᱤᱠᱤ विरोध करते हैं, उन सबको झारखंड से भगाना होगा। ᱢᱮᱱᱠᱷᱟᱱ ᱤᱧ ᱫᱚ ᱡᱷᱟᱲᱠᱷᱚᱸᱰ ᱨᱮᱧ ᱡᱟᱱᱟᱢ ᱟᱠᱟᱱᱟ ᱟᱨ ᱦᱟᱥᱟ ᱡᱟᱭᱜᱟ ᱡᱚᱛᱚ ᱢᱮᱱᱟᱜ ᱛᱤᱧᱟ᱾ ᱱᱚᱰᱮ ᱤᱧᱟᱹᱜ ᱵᱩᱠᱟᱹ ᱛᱚᱯᱟ ᱡᱟᱭᱜᱟ ᱠᱟᱱᱟ, ᱢᱮᱱᱠᱷᱟᱱ ᱱᱚᱰᱮ ᱠᱷᱚᱡ ᱫᱚ ᱟᱢ ᱪᱤᱠᱟᱛᱮᱢ ᱞᱟᱜᱟᱭᱤᱧᱟ? ᱟᱨ ᱚᱠᱟ ᱚᱞᱪᱤᱠᱤ ᱵᱷᱩᱞᱤᱧ ᱧᱮᱞ ᱧᱟᱢ ᱠᱮᱫ, ᱚᱱᱟᱧ ᱨᱚᱲ ᱠᱮᱫ, ᱚᱱᱟᱛᱮᱢ ᱞᱟᱜᱟᱭᱤᱧᱟ? ᱤᱧ ᱫᱚ ᱚᱦᱚᱜᱮᱢ ᱞᱟᱜᱟ ᱫᱟᱲᱮ ᱠᱤᱧᱟ ᱱᱚᱰᱮ ᱠᱷᱚᱡ ᱫᱚ᱾ ᱟᱨ ᱩᱲᱤᱥᱥᱟ ᱠᱷᱚᱡ ᱚᱞᱪᱤᱠᱤ ᱯᱨᱚᱪᱟᱨ ᱠᱚ ᱦᱤᱡᱩᱜ ᱠᱟᱱᱟ, ᱥᱟᱞᱠᱷᱟᱱ ᱢᱩᱨᱢᱩᱭ ᱦᱤᱡᱩᱜ ᱠᱟᱱᱟ, ᱢᱮᱱᱠᱷᱟᱱ ᱱᱚᱰᱮ ᱯᱨᱚᱪᱟᱨ ᱫᱟ, ᱱᱚᱰᱮ ᱩᱱᱤ ᱫᱚ ᱵᱤᱨᱳᱫᱷ ᱵᱟᱝ ᱦᱩᱭ ᱠᱟᱱᱟ᱾ ᱟᱢ ᱯᱨᱚᱪᱟᱨ ᱢᱮ ᱚᱞᱪᱤᱠᱤ, ᱢᱮᱱᱠᱷᱟᱱ ᱚᱱᱟ ᱵᱤᱨᱳᱫᱷ ᱨᱮᱫᱚ ᱱᱤᱛ ᱦᱟᱹᱵᱤᱡ ᱤᱧ ᱡᱟᱦᱟᱱ ᱠᱟᱛᱷᱟ ᱵᱟᱹᱧ ᱨᱚᱲ ᱠᱟᱫᱟ᱾ ᱡᱩᱫᱤ ᱟᱞᱮ ᱞᱮ ᱢᱮᱱ ᱞᱮᱠᱷᱟᱡ ᱱᱚᱰᱮ ᱵᱟᱞᱮ ᱯᱨᱚᱪᱟᱨ ᱦᱚᱪᱚᱣᱟᱢᱟ, ᱛᱚ ᱟᱞᱮ ᱢᱟᱞᱮ ᱞᱟᱜᱟ ᱫᱟᱲᱮᱭᱟᱢᱟ, ᱢᱮᱱᱠᱷᱟᱱ ᱚᱱᱠᱟ ᱵᱟᱞᱮ ᱞᱟᱜᱟᱭᱮᱫ ᱢᱮᱭᱟ᱾ ᱟᱫᱚ ᱦᱚᱸᱜᱼᱚᱭ ᱱᱚᱣᱟ ᱜᱮ ᱟᱹᱣᱲᱤ ᱥᱟᱹᱣᱲᱤ ᱠᱚ ᱠᱚᱢᱮᱱᱴ ᱮᱫᱟ᱾ ᱟᱫᱚ ᱱᱚᱝᱠᱟᱱ ᱦᱚᱲ ᱫᱚ ᱪᱮᱫ ᱮᱢ ᱢᱮᱛᱟᱭᱟ? ᱟᱨ ᱤᱧᱤᱧ ᱢᱮᱱᱫᱟ ᱱᱤᱛᱚᱜ, ᱡᱩᱫᱤ ᱱᱚᱝᱠᱟ ᱯᱮ ᱠᱚᱢᱮᱱᱴ ᱠᱷᱟᱡ, ᱱᱚᱝᱠᱟ ᱯᱮ ᱢᱮᱱ ᱠᱷᱟᱱ, ᱱᱚᱣᱟ ᱥᱟᱱᱛᱟᱞ ᱯᱟᱨᱜᱟᱱᱟ ᱨᱮᱱ ᱚᱞᱪᱤᱠᱤ ᱯᱨᱚᱪᱟᱨ ᱣᱟᱞᱟ ᱦᱚᱲ ᱜᱮ ᱵᱟᱞᱮ ᱵᱚᱞᱚ ᱦᱚᱪᱚ ᱟᱯᱮᱭᱟ᱾ ᱞᱟᱜᱟ ᱯᱮᱭᱟᱞᱮ ᱱᱚᱰᱮ ᱠᱷᱚᱡ᱾ ᱡᱩᱫᱤ ᱤᱧ ᱱᱚᱰᱮᱱᱤᱡ ᱵᱟᱥᱤᱱᱫᱟ ᱦᱚᱲ ᱤᱧᱮᱢ ᱞᱟᱜᱟᱭᱤᱧᱟ ᱟᱨ ᱟᱢ ᱩᱲᱤᱥᱥᱟ ᱠᱷᱚᱡ ᱦᱮᱡ ᱠᱟᱛᱮ ᱤᱧ ᱱᱚᱰᱮᱢ ᱫᱷᱚᱢᱠᱟᱣ ᱤᱢᱟᱹᱧᱟ, ᱟᱨ ᱥᱟᱶᱛᱮ ᱱᱚᱰᱮᱱ ᱦᱚᱲ ᱡᱩᱫᱤ ᱚᱱᱠᱟ ᱯᱮ ᱢᱮᱱ ᱠᱷᱟᱡ, ᱥᱟᱱᱛᱟᱞ ᱯᱟᱨᱜᱟᱱᱟ ᱨᱮᱱ ᱦᱚᱸ, ᱡᱮ ᱚᱠᱚᱭ ᱚᱞᱪᱤᱠᱤ ᱵᱤᱨᱳᱫᱷ ᱫᱟ ᱩᱱᱤ ᱫᱚ ᱞᱟᱜᱟᱭ ᱦᱩᱭᱩᱜᱼᱟ, ᱛᱚᱵᱮ ᱱᱚᱰᱮᱱ ᱦᱚᱲ ᱤᱧ ᱦᱚᱧ ᱢᱮᱛᱟ ᱠᱚ ᱠᱟᱱᱟ, ᱡᱩᱫᱤ ᱚᱞᱪᱤᱠᱤ ᱟᱢ ᱱᱚᱰᱮᱢ ᱯᱨᱚᱪᱟᱨᱮᱫ ᱠᱷᱟᱡ, ᱟᱢ ᱦᱚᱸ ᱱᱚᱰᱮ ᱫᱚ ᱟᱞᱚᱢ ᱯᱨᱚᱪᱟᱨᱟ, ᱟᱢ ᱫᱚ ᱩᱲᱤᱥᱥᱟ ᱨᱮᱜᱮ ᱯᱨᱚᱪᱟᱨ ᱢᱮ ᱟᱨ ᱩᱲᱤᱥᱥᱟ ᱜᱮ ᱪᱟᱞᱟᱜ ᱢᱮ᱾ ᱪᱮᱫᱟᱜ ᱡᱮ ᱱᱚᱰᱮᱱᱟᱜ ᱚᱠᱟ ᱥᱟᱱᱛᱟᱞᱤ ᱨᱚᱲ ᱠᱟᱱᱟ, ᱱᱚᱰᱮᱱᱟᱜ ᱯᱩᱥᱴᱟᱹᱣ ᱯᱩᱥᱴᱟᱹᱣ ᱟᱲᱟᱝᱚᱜ ᱠᱟᱱᱟ᱾ ᱟᱨ ᱱᱚᱣᱟ ᱠᱚ ᱡᱟᱱᱟᱢ ᱯᱟᱹᱨᱥᱤ ᱟᱢ ᱵᱟᱝ ᱨᱚᱲ ᱠᱟᱛᱮᱫ ᱫᱤᱠᱷᱤ ᱛᱮ ᱟᱢᱮᱢ ᱵᱮᱲᱵᱟᱜ ᱮᱢ ᱨᱚᱲᱟ, ᱟᱨ ᱚᱱᱛᱮᱱᱟᱜ ᱨᱚᱲᱮᱢ ᱨᱚᱲᱟ, ᱢᱮᱱᱠᱷᱟᱱ ᱱᱚᱰᱮ ᱛᱟᱦᱮᱱ ᱨᱮᱭᱟᱜ ᱪᱮᱫ ᱡᱟᱹᱨᱩᱲ? ᱟᱢ ᱩᱲᱤᱥᱥᱟ ᱜᱮ ᱪᱟᱞᱟᱜ ᱢᱮ᱾ ᱱᱚᱰᱮᱱᱟᱜ ᱯᱟᱹᱨᱥᱤ ᱠᱚᱢᱟ ᱵᱟᱢ ᱠᱩᱥᱤᱭᱟᱜ ᱠᱟᱱᱟ, ᱚᱱᱟ ᱨᱮᱜᱮ ᱛᱷᱚᱝ ᱵᱟᱹᱲᱤᱡ, ᱵᱚᱞᱮ ᱮᱴᱟᱜ ᱮᱴᱟᱜ ᱮᱢ ᱨᱚᱲ ᱮᱫᱟ, ᱫᱤᱠᱷᱤ ᱛᱮᱢ ᱵᱮᱲᱵᱟᱜ ᱮᱫᱟ᱾ ᱢᱮᱱᱟᱢ ᱚᱞ ᱪᱤᱠᱤ ᱪᱮᱫᱚᱜ ᱢᱮ, ᱥᱟᱱᱛᱟᱲᱤ ᱯᱟᱲᱦᱟᱜ ᱢᱮ, ᱟᱵᱮᱱ ᱫᱚ ᱜᱚᱢᱠᱮ, ᱟᱹᱞᱤᱧ ᱫᱚ ᱜᱚᱢᱠᱮ, ᱜᱚᱢᱠᱮ ᱯᱷᱚᱢᱠᱮ ᱨᱚᱲᱮᱢ ᱟᱹᱜᱩᱭᱟ᱾ ᱛᱚ ᱱᱚᱰᱮ ᱱᱚᱣᱟ ᱠᱚ ᱨᱚᱲ ᱵᱟᱝ ᱟᱹᱜᱩ ᱠᱟᱛᱮ ᱟᱢ ᱩᱲᱤᱥᱥᱟ ᱜᱮ ᱪᱟᱞᱟᱜ ᱢᱮ᱾ ᱤᱧ ᱫᱚ ᱱᱤᱭᱟᱹ ᱥᱤᱫᱷᱟᱹ ᱠᱟᱛᱷᱟ ᱱᱤᱭᱟᱹ ᱜᱤᱧ ᱢᱮᱱᱮᱫ ᱠᱟᱱᱟ᱾ ᱟᱫᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾